Welcome to ᱥᱟᱨ ᱠᱟᱛᱷᱟ᱾ ᱛᱮᱦᱮᱧ ᱦᱚᱸ ᱥᱟᱱᱛᱟᱲᱤ ᱠᱷᱮᱨᱣᱟᱲ ᱟᱹᱨᱤᱪᱟᱹᱞᱤ ᱠᱷᱚᱱ ᱜᱮ ᱠᱤᱪᱷᱩ MCQ ᱵᱚᱱ ᱧᱮᱞᱟ᱾ ᱛᱟᱦᱞᱮ ᱪᱚᱞᱚ ᱵᱚᱱ ᱮᱛᱚᱦᱚᱵ ᱞᱮᱜᱮ᱾ ᱯᱳᱭᱞᱳ ᱠᱩᱠᱞᱤ, ᱡᱟᱦᱮᱨ ᱛᱷᱟᱱ ᱨᱮ ᱪᱮᱫ ᱫᱟᱨᱮ ᱠᱚ ᱨᱚᱦᱚᱭᱟ? ᱚᱯᱥᱚᱱ A ᱦᱮᱸᱥᱟᱜ ᱵᱟᱲᱮ, ᱚᱯᱥᱚᱱ B ᱥᱟᱨᱡᱚᱢ ᱢᱟᱛᱠᱚᱢ, ᱚᱯᱥᱚᱱ C ᱛᱮᱨᱮᱞ ᱟᱛᱱᱟᱜ, ᱚᱯᱥᱚᱱ D ᱵᱟᱝ ᱠᱚ ᱨᱚᱦᱚᱭᱟ᱾ ᱛᱮᱞᱟ ᱫᱚ ᱚᱯᱥᱚᱱ B ᱥᱟᱨᱡᱚᱢ ᱢᱟᱛᱠᱚᱢ ᱫᱟᱨᱮ ᱠᱚ ᱨᱚᱦᱚᱭᱟ᱾ ᱢᱟᱜᱽ ᱥᱤᱢ ᱫᱚ ᱚᱠᱟ ᱨᱮᱠᱚ ᱵᱚᱸᱜᱟᱭᱟ? ᱚᱯᱥᱚᱱ A ᱡᱟᱦᱮᱨ ᱛᱷᱟᱱ ᱨᱮ, ᱚᱯᱥᱚᱱ B ᱢᱟᱜᱽ ᱴᱟᱺᱰᱤ ᱨᱮ, ᱚᱯᱥᱚᱱ C ᱟᱛᱳ ᱛᱟᱞᱟ ᱨᱮ, ᱚᱯᱥᱚᱱ D ᱢᱟᱹᱡᱷᱤ ᱛᱷᱟᱱ ᱨᱮ᱾ ᱛᱮᱞᱟ ᱫᱚ ᱚᱯᱥᱚᱱ B ᱢᱟᱜᱽ ᱴᱟᱺᱰᱤ ᱨᱮ ᱢᱟᱜᱽ ᱥᱤᱢ ᱫᱚᱠᱚ ᱵᱚᱸᱜᱟᱭᱟ᱾ ᱟᱵᱚ ᱡᱷᱚᱛᱚ ᱜᱮᱵᱚᱱ ᱵᱟᱲᱟᱭᱟ ᱡᱟᱦᱮᱨ ᱥᱟᱹᱲᱤᱢ ᱫᱚ ᱠᱷᱚᱲ ᱛᱮᱠᱚ ᱫᱟᱵᱟ᱾ ᱱᱚᱰᱮ ᱠᱩᱠᱞᱤ ᱫᱚ ᱦᱩᱭᱩᱜ ᱠᱟᱱᱟ, ᱡᱟᱦᱮᱨ ᱥᱟᱹᱲᱤᱢ ᱫᱚ ᱪᱮᱠᱟ ᱠᱚ ᱫᱟᱵᱟ? ᱚᱯᱥᱚᱱ A ᱪᱮᱛᱟᱱ ᱠᱷᱚᱱ ᱫᱟᱵ ᱟᱬᱜᱚᱭᱟᱠᱚ, ᱚᱯᱥᱚᱱ B ᱞᱟᱛᱟᱨ ᱠᱷᱚᱱ ᱫᱟᱵ ᱨᱟᱠᱟᱵᱟᱠᱚ, ᱚᱯᱥᱚᱱ C ᱡᱚᱡᱚᱢ ᱠᱷᱚᱱ ᱞᱮᱸᱜᱟ ᱥᱮᱫ ᱠᱚ ᱫᱟᱵᱟ, ᱚᱯᱥᱚᱱ D ᱞᱮᱸᱜᱟ ᱠᱷᱚᱱ ᱡᱚᱡᱚᱢ ᱥᱮᱫ ᱠᱚ ᱫᱟᱵᱟ᱾ ᱛᱮᱞᱟ ᱫᱚ ᱚᱯᱥᱚᱱ A ᱪᱮᱛᱟᱱ ᱠᱷᱚᱱ ᱫᱟᱵ ᱟᱬᱜᱚᱭᱟᱠᱚ᱾ ᱥᱟᱱᱛᱟᱲᱤ ᱥᱮᱨᱢᱟ 12 ᱜᱚᱴᱟᱝ ᱪᱟᱸᱫᱳ ᱨᱮ ᱦᱩᱭᱩᱜ ᱜᱮᱭᱟ᱾ ᱱᱚᱰᱮ ᱠᱩᱠᱞᱤ ᱫᱚ, ᱥᱟᱱᱛᱟᱲᱤ ᱥᱮᱨᱢᱟ 12 ᱜᱚᱴᱟᱝ ᱪᱟᱸᱫᱳ ᱨᱮ ᱯᱳᱭᱞᱳ ᱪᱟᱸᱫᱳ ᱫᱚ ᱚᱠᱟᱴᱟᱜ? ᱚᱯᱥᱚᱱ A ᱵᱟᱹᱭᱥᱟᱹᱠᱷ ᱪᱟᱸᱫᱳ, ᱚᱯᱥᱚᱱ B ᱯᱷᱟᱹᱜᱩᱱ ᱪᱟᱸᱫᱳ, ᱚᱯᱥᱚᱱ C ᱢᱟᱜᱽ ᱪᱟᱸᱫᱳ, ᱚᱯᱥᱚᱱ D ᱫᱟᱸᱥᱟᱭ ᱪᱟᱸᱫᱳ᱾ ᱛᱮᱞᱟ ᱫᱚ ᱚᱯᱥᱚᱱ C ᱢᱟᱜᱽ ᱪᱟᱸᱫᱳ᱾ ᱵᱟᱹᱭᱥᱟᱹᱠᱷ ᱪᱟᱸᱫᱳ ᱨᱮ ᱪᱮᱫ ᱵᱚᱸᱜᱟ ᱵᱩᱨᱩ ᱦᱩᱭᱩᱜ ᱜᱮᱭᱟ? ᱚᱯᱥᱚᱱ A ᱢᱟᱜᱽ ᱥᱤᱢ ᱵᱚᱸᱜᱟ ᱵᱩᱨᱩ, ᱚᱯᱥᱚᱱ B ᱢᱟᱜ ᱢᱚᱬᱮ ᱵᱚᱸᱜᱟ ᱵᱩᱨᱩ, ᱚᱯᱥᱚᱱ C ᱜᱚᱴ ᱥᱤᱢ ᱵᱚᱸᱜᱟ ᱵᱩᱨᱩ, ᱚᱯᱥᱚᱱ D ᱮᱨᱚᱜ ᱥᱤᱢ ᱵᱚᱸᱜᱟ ᱵᱩᱨᱩ ᱠᱚ ᱵᱚᱸᱜᱟᱭᱟ᱾ ᱛᱮᱞᱟ ᱫᱚ ᱚᱯᱥᱚᱱ B ᱢᱟᱜ ᱢᱚᱬᱮ ᱵᱚᱸᱜᱟ ᱵᱩᱨᱩ ᱠᱚ ᱵᱚᱸᱜᱟᱭᱟ᱾ ᱥᱟᱹᱨᱤ ᱫᱷᱚᱨᱚᱢ ᱨᱮ ᱵᱚᱸᱜᱟ ᱵᱩᱨᱩ ᱨᱮᱱᱟᱜ ᱥᱮᱨᱣᱟ ᱛᱤᱱᱟᱹᱜ ᱛᱚᱵᱚᱠ ᱛᱮ ᱦᱟᱹᱴᱤᱧ ᱟᱠᱟᱱᱟ? ᱚᱯᱥᱮᱱ ᱮ ᱵᱟᱨ ᱛᱚᱵᱚᱠ ᱛᱮ, ᱚᱯᱥᱮᱱ ᱵᱤ ᱯᱮ ᱛᱚᱵᱚᱠ ᱛᱮ, ᱚᱯᱥᱮᱱ ᱥᱤ ᱯᱩᱱ ᱛᱚᱵᱚᱠ ᱛᱮ, ᱚᱯᱥᱮᱱ ᱰᱤ ᱢᱚᱬᱮ ᱛᱚᱵᱚᱠ ᱛᱮ᱾ ᱛᱮᱞᱟ ᱫᱚ ᱚᱯᱥᱮᱱ ᱮ ᱵᱟᱨ ᱛᱚᱵᱚᱠ ᱛᱮ ᱦᱟᱹᱴᱤᱧ ᱟᱠᱟᱱᱟ᱾ ᱯᱳᱭᱞᱳ ᱫᱚ ᱫᱤᱥᱚᱢ ᱵᱚᱸᱜᱟ ᱵᱩᱨᱩ, ᱫᱚᱥᱟᱨ ᱫᱚ ᱟᱯᱟᱱ ᱟᱹᱯᱤᱱ ᱵᱚᱝᱥᱚ ᱨᱮ ᱠᱷᱚᱸᱰ ᱵᱚᱸᱜᱟ ᱵᱩᱨᱩ᱾ ᱟᱛᱳ ᱨᱮᱱ ᱫᱤᱥᱚᱢ ᱵᱚᱸᱜᱟ ᱫᱚ ᱚᱠᱚᱭ ᱵᱚᱸᱜᱟ ᱟᱠᱚᱣᱟᱭ? ᱚᱯᱥᱮᱱ ᱮ ᱢᱟᱹᱡᱷᱤ, ᱚᱯᱥᱮᱱ ᱵᱤ ᱱᱟᱭᱠᱮ, ᱚᱯᱥᱮᱱ ᱥᱤ ᱠᱩᱰᱟᱹᱢ ᱱᱟᱭᱠᱮ, ᱚᱯᱥᱮᱱ ᱰᱤ ᱜᱚᱰᱮᱛ᱾ ᱛᱮᱞᱟ ᱫᱚ ᱱᱟᱭᱠᱮ᱾ ᱟᱛᱳ ᱨᱮᱱ ᱫᱤᱥᱚᱢ ᱵᱚᱸᱜᱟ ᱫᱚ ᱱᱟᱭᱠᱮ ᱜᱮᱭ ᱵᱚᱸᱜᱟ ᱟᱠᱚᱣᱟᱭ᱾ ᱱᱚᱣᱟ ᱚᱯᱥᱮᱱ ᱢᱩᱫᱽᱨᱮ ᱚᱠᱚᱭ ᱵᱚᱸᱜᱟ ᱵᱩᱨᱩ ᱫᱚ ᱵᱚᱝᱥᱚ ᱨᱮ ᱩᱯᱮᱞ ᱠᱟᱛᱮ ᱫᱮᱵᱟ ᱥᱮᱵᱟ ᱦᱟᱛᱟᱣᱟᱭ? ᱚᱯᱥᱮᱱ ᱮ ᱫᱷᱚᱨᱚᱢ ᱜᱚᱸᱥᱟᱭ, ᱚᱯᱥᱮᱱ ᱵᱤ ᱠᱟᱨᱟᱢ ᱜᱚᱸᱥᱟᱭ, ᱚᱯᱥᱮᱱ ᱥᱤ ᱫᱟᱸᱥᱟᱭ ᱜᱩᱨᱩ, ᱚᱯᱥᱮᱱ ᱰᱤ ᱢᱟᱨᱟᱝ ᱵᱩᱨᱩ᱾ ᱛᱮᱞᱟ ᱫᱚ ᱚᱯᱥᱮᱱ ᱵᱤ ᱠᱟᱨᱟᱢ ᱜᱚᱸᱥᱟᱭ᱾ ᱱᱩᱭ ᱵᱚᱸᱜᱟ ᱫᱚ ᱵᱚᱝᱥᱚ ᱨᱮ ᱩᱯᱮᱞ ᱠᱟᱛᱮ ᱫᱮᱵᱟ ᱥᱮᱵᱟᱭ ᱦᱟᱛᱟᱣ ᱜᱮᱭᱟᱭ᱾ ᱵᱟᱹᱭᱥᱟᱹᱠᱷ ᱠᱩᱱᱟᱹᱢᱤ ᱢᱟᱱᱮ ᱯᱩᱨᱱᱤᱢᱟ ᱠᱷᱚᱱ ᱟᱢᱵᱟᱵᱚᱛᱤ ᱞᱟᱦᱟ ᱫᱷᱟᱹᱨᱤᱡ ᱱᱚᱣᱟ ᱚᱠᱛᱚ ᱢᱩᱫᱽᱨᱮ ᱪᱮᱫ ᱠᱚ ᱵᱚᱸᱜᱟᱭᱟ? ᱚᱯᱥᱮᱱ ᱮ ᱜᱚᱴ ᱥᱤᱢ, ᱚᱯᱥᱮᱱ ᱵᱤ ᱡᱚᱢ ᱥᱤᱢ, ᱚᱯᱥᱮᱱ ᱥᱤ ᱵᱟᱦᱟ, ᱚᱯᱥᱮᱱ ᱰᱤ ᱮᱨᱚᱜ ᱥᱤᱢ᱾ ᱛᱮᱞᱟ ᱫᱚ ᱚᱯᱥᱮᱱ ᱵᱤ ᱡᱚᱢ ᱥᱤᱢ᱾ ᱥᱟᱹᱨᱤ ᱫᱷᱚᱨᱚᱢ ᱨᱮ ᱡᱷᱚᱛᱚ ᱠᱷᱚᱱ ᱢᱟᱨᱟᱝ ᱵᱚᱸᱜᱟ ᱵᱩᱨᱩ ᱫᱚ ᱪᱮᱫ ᱠᱟᱱᱟ? ᱚᱯᱥᱮᱱ ᱮ ᱵᱟᱦᱟ, ᱚᱯᱥᱮᱱ ᱵᱤ ᱢᱟᱜ ᱢᱚᱬᱮ, ᱚᱯᱥᱮᱱ ᱥᱤ ᱥᱚᱦᱨᱟᱭ, ᱚᱯᱥᱮᱱ ᱰᱤ ᱫᱟᱸᱥᱟᱭ᱾ ᱛᱮᱞᱟ ᱫᱚ ᱚᱯᱥᱮᱱ ᱮ ᱵᱟᱦᱟ᱾ ᱵᱟᱦᱟ ᱜᱮ ᱡᱷᱚᱛᱚ ᱠᱷᱚᱱ ᱢᱟᱨᱟᱝ ᱵᱚᱸᱜᱟ ᱵᱩᱨᱩ ᱫᱚ᱾ ᱛᱮᱦᱮᱧ ᱨᱮᱱᱟᱜ ᱠᱩᱠᱞᱤ ᱛᱮᱞᱟ ᱫᱚ ᱱᱤᱱᱟᱹᱜ ᱫᱷᱟᱹᱨᱤᱡ ᱜᱮ᱾ ᱱᱚᱝᱠᱟ ᱜᱮ ᱠᱩᱠᱞᱤ ᱛᱮᱞᱟ ᱟᱸᱡᱚᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱯᱮ᱾ ᱢᱟ ᱛᱚᱵᱮ ᱡᱚᱦᱟᱨ᱾